ᱮᱰᱵᱷᱟᱭᱡᱟᱨᱥ ᱠᱚ, ᱥᱟᱱᱟᱢ ᱠᱚ ᱟᱯᱮᱭᱟᱜ ᱱᱚᱣᱟ ᱥᱚᱦᱚᱡᱳᱜᱽ ᱩᱱᱠᱩ ᱦᱚᱲ ᱠᱚ ᱥᱟᱶᱛᱮ ᱛᱟᱦᱮᱱ ᱢᱟ᱾ ᱟᱨ ᱤᱱᱟᱹ ᱥᱟᱶ ᱥᱟᱶᱛᱮ ᱡᱮᱦᱮᱛᱩ ᱞᱩᱢᱥᱩᱝ ᱫᱚ ᱢᱤᱫᱴᱮᱡ ᱵᱚᱱᱟᱧᱪᱚᱞ ᱮᱨᱤᱭᱟ ᱠᱟᱱᱟ, ᱟᱨ ᱱᱚᱣᱟ ᱵᱚᱱᱟᱧᱪᱚᱞ ᱮᱨᱤᱭᱟ ᱨᱮ ᱟᱹᱰᱤ ᱵᱨᱤᱦᱚᱛᱛᱚᱨ ᱟᱵᱚ ᱠᱚᱣᱟᱜ ᱦᱟᱥᱟ ᱡᱟᱭᱜᱟ ᱢᱮᱱᱟᱜ ᱛᱟᱵᱚᱱᱟ᱾ ᱱᱚᱰᱮ ᱵᱚᱱ ᱧᱮᱞ ᱞᱮᱠᱷᱟᱱ ᱮᱴᱟᱜ ᱮᱴᱟᱜ ᱡᱟᱹᱛ ᱠᱚ, ᱵᱤᱥᱮᱥ ᱠᱟᱭᱛᱮ ᱩᱨᱟᱹᱣ ᱥᱮ ᱢᱤᱪᱚᱜ ᱡᱟᱹᱛ ᱠᱚ ᱛᱤᱱᱟᱹᱜ ᱜᱟᱱ ᱡᱟᱭᱜᱟ ᱠᱚ ᱫᱚᱠᱷᱚᱞ ᱠᱮᱫ, ᱡᱚᱛᱷᱮᱥᱴᱚ ᱩᱱᱠᱩ ᱦᱩᱲᱩ ᱥᱮ ᱚᱱᱠᱟ ᱮᱴᱟᱜ ᱪᱟᱥ ᱵᱟᱝ ᱠᱟᱛᱮ ᱫᱟᱨᱮ ᱱᱟᱹᱲᱤ ᱠᱚᱠᱚ ᱥᱟᱜᱮᱱ ᱟᱱᱟ, ᱜᱩᱣᱟᱹ ᱠᱚ ᱠᱟᱱᱴᱷᱟᱲ ᱠᱚᱠᱚ ᱵᱟᱜᱟᱱ ᱟᱱᱟ᱾ ᱱᱚᱜᱼᱚᱭ ᱱᱚᱣᱟ ᱪᱤᱱᱛᱟᱹ ᱫᱷᱟᱨᱟ ᱟᱵᱚᱨᱮ ᱱᱤᱛ ᱦᱚᱸ ᱯᱷᱮᱨᱟᱣᱱᱟ ᱵᱟᱝ ᱦᱮᱡ ᱠᱟᱱᱟ᱾ ᱮᱠᱮᱱ ᱦᱟᱥᱟ ᱠᱤᱥᱟᱹᱬ ᱛᱮᱠᱷᱟᱱ ᱫᱚ ᱞᱟᱵᱷ ᱫᱚ ᱵᱟᱝ ᱦᱩᱭᱩᱜᱼᱟ, ᱛᱤᱱ ᱫᱷᱟᱹᱵᱤᱡ ᱪᱟᱥᱟ ᱠᱤᱥᱟᱹᱬ ᱵᱟᱢ ᱦᱩᱭ ᱫᱟᱲᱮᱭᱟᱜᱼᱟ᱾ ᱛᱚ ᱚᱱᱟ ᱠᱷᱟᱹᱛᱤᱨ ᱛᱮ ᱱᱮᱦᱚᱨ ᱛᱟᱦᱮᱱ ᱠᱟᱱᱟ, ᱡᱮᱢᱚᱱ ᱥᱟᱱᱟᱢ ᱥᱟᱱᱛᱟᱲ ᱯᱟᱹᱴᱷᱩᱣᱟᱹ ᱥᱟᱶᱛᱟ ᱯᱨᱚᱛᱮᱠᱴᱤ ᱮᱨᱤᱭᱟ ᱨᱮ, ᱟᱛᱳ ᱟᱛᱳ ᱵᱟᱭ ᱪᱟᱞᱟᱣ ᱫᱟᱲᱮᱭᱟᱜ ᱨᱮᱦᱚᱸ, ᱯᱨᱚᱛᱮᱠᱴᱤ ᱮᱨᱤᱭᱟ ᱨᱮ ᱪᱟᱞᱟᱣ ᱠᱟᱛᱮ ᱱᱚᱣᱟ ᱠᱚᱫᱚ ᱢᱟᱱᱣᱟ ᱦᱤᱸᱥ ᱛᱮ ᱡᱤᱣᱮᱫ ᱛᱟᱦᱮᱱ ᱨᱮᱭᱟᱜ ᱵᱷᱟᱹᱜᱤ ᱥᱚᱢᱵᱟᱫ ᱠᱟᱱᱟ, ᱡᱮ ᱥᱚᱢᱚᱭ ᱛᱟᱦᱮᱱ ᱨᱮ ᱟᱵᱚ ᱫᱟᱨᱮ ᱱᱟᱹᱲᱤ ᱠᱚ ᱵᱟᱵᱚᱱ ᱨᱚᱦᱚᱭ ᱞᱮᱠᱷᱟᱱ ᱢᱤᱫ ᱫᱤᱱ ᱦᱤᱞᱳᱜ ᱱᱚᱣᱟ ᱢᱤᱫᱴᱮᱱ ᱜᱩᱣᱟᱹ ᱜᱮ 20 ᱴᱟᱠᱟ ᱫᱚᱨ ᱠᱚ ᱟᱹᱠᱷᱨᱤᱧᱟ, ᱜᱩᱣᱟᱹ ᱛᱮᱫ ᱜᱮ, ᱚᱱᱟ ᱯᱩᱞᱤ ᱢᱟ ᱵᱟᱫ ᱠᱟᱜ ᱢᱮ᱾ ᱛᱚ ᱚᱱᱟ ᱠᱷᱟᱹᱛᱤᱨ ᱛᱮ ᱢᱟᱱᱚᱥᱤᱠ ᱵᱷᱟᱵᱮ ᱟᱵᱚ ᱱᱩᱠᱩ ᱟᱵᱚᱨᱮᱱ ᱦᱚᱲ ᱠᱚ ᱯᱷᱮᱨᱟᱣ ᱠᱚ ᱦᱩᱭᱩᱜ ᱛᱟᱵᱚᱱᱟ, ᱵᱚᱫᱚᱞ ᱠᱚ ᱦᱩᱭᱩᱜ ᱛᱟᱵᱚᱱᱟ᱾ ᱟᱨ ᱤᱱᱟᱹ ᱥᱟᱶ ᱥᱟᱶᱛᱮ ᱫᱷᱟᱹᱨᱛᱤ ᱦᱤᱸᱥ ᱨᱮᱭᱟᱜ ᱦᱩᱫᱤᱥ ᱡᱚᱝᱟᱜ ᱠᱚᱫᱚ ᱤᱱᱠᱟᱱ ᱜᱮᱭᱟ, ᱡᱩᱫᱤ ᱟᱵᱚ ᱵᱟᱵᱚᱱ ᱠᱩᱨᱩᱢᱩᱴᱩ ᱞᱮᱠᱷᱟᱱ᱾ ᱢᱚᱱᱫᱤᱨ ᱠᱚ ᱛᱟᱦᱮᱱᱟ, ᱢᱚᱥᱡᱤᱫ ᱠᱚ ᱛᱟᱦᱮᱱᱟ, ᱜᱤᱨᱡᱟᱹ ᱚᱲᱟᱜ ᱠᱚ ᱛᱟᱦᱮᱱᱟ, ᱚᱱᱟ ᱠᱚᱫᱚ ᱪᱮᱫ ᱞᱮᱠᱟ ᱪᱚ, ᱢᱮᱱᱠᱷᱟᱱ ᱵᱟᱹᱲᱛᱤ ᱠᱟᱭᱛᱮ ᱥᱠᱩᱞ ᱚᱲᱟᱜ ᱠᱚ ᱨᱮᱭᱟᱜ ᱫᱚ ᱠᱩᱨᱩᱢᱩᱴᱩᱭ ᱛᱟᱵᱚᱱ ᱯᱮ᱾ ᱱᱤᱛᱚᱜ ᱫᱤᱱ ᱱᱚᱝᱠᱟᱱ ᱦᱤᱡᱩᱜ ᱠᱟᱱᱟ, ᱱᱚᱣᱟ ᱴᱤᱯ ᱥᱩᱭ ᱠᱚᱦᱚᱸ ᱵᱚᱱᱫᱚᱜᱼᱟ ᱦᱟᱸᱜ, ᱟᱨ ᱛᱤᱱᱟᱹᱜ ᱱᱚᱠᱨᱤ ᱪᱟᱹᱠᱨᱤ ᱠᱚᱠᱚ ᱩᱰᱩᱠᱚᱜᱼᱟ, ᱵᱟᱝ ᱫᱚ ᱵᱞᱚᱠ ᱨᱮᱭᱟᱜ ᱦᱟᱥᱟ ᱯᱮᱨᱮᱡ ᱠᱟᱹᱢᱤ ᱜᱮ, ᱵᱟᱝ ᱫᱚ ᱪᱮᱫ ᱠᱚ ᱢᱮᱛᱟᱜᱼᱟ, ᱥᱚᱨᱠᱟᱨᱤ ᱚᱲᱟᱜ ᱵᱮᱱᱟᱣ ᱜᱮ, ᱡᱚᱛᱚ ᱨᱮᱭᱟᱜ ᱜᱮ ᱦᱟᱸᱜ ᱚᱱᱟ ᱞᱮᱵᱟᱨ ᱥᱟᱨᱴᱤᱯᱷᱤᱠᱮᱴ ᱡᱟᱹᱨᱩᱲᱟ, ᱥᱨᱚᱢ ᱯᱨᱚᱢᱟᱱ ᱯᱚᱛᱨᱚ, ᱚᱱᱟ ᱞᱮᱵᱟᱨ ᱥᱟᱨᱴᱤᱯᱷᱤᱠᱮᱴ ᱡᱟᱹᱨᱩᱲᱟ᱾ ᱛᱚ ᱚᱱᱟ ᱞᱮᱵᱟᱨ ᱥᱟᱨᱴᱤᱯᱷᱤᱠᱮᱴ ᱨᱮ ᱱᱤᱛ ᱠᱷᱚᱱ 5-10 ᱵᱚᱪᱷᱚᱨ ᱛᱟᱭᱚᱢ ᱟᱵᱚᱨᱮᱱ ᱜᱤᱫᱽᱨᱟᱹ ᱵᱟᱠᱚ ᱥᱩᱦᱤ ᱫᱟᱲᱮᱭᱟᱜ ᱠᱷᱟᱡ, ᱚᱱᱟ ᱞᱮᱵᱟᱨ ᱥᱟᱨᱴᱤᱯᱷᱤᱠᱮᱴ ᱦᱚᱸ ᱵᱟᱠᱚ ᱧᱟᱢᱟ᱾ ᱚᱱᱟ ᱠᱷᱟᱹᱛᱤᱨ ᱛᱮ ᱩᱯᱚᱡᱩᱠᱛᱚ ᱥᱤᱠᱠᱷᱟ ᱮᱢᱟ ᱠᱚᱫᱚ ᱟᱵᱚᱣᱟᱜ ᱫᱟᱭᱤᱛ ᱠᱟᱱᱟ᱾ ᱤᱧ ᱫᱚᱧ ᱢᱮᱱᱟ, ᱟᱵᱚᱨᱮᱱ ᱢᱤᱦᱩ ᱢᱮᱨᱚᱢ ᱜᱟᱹᱭ ᱰᱟᱝᱨᱟ ᱠᱷᱚᱱ ᱵᱟᱹᱲᱛᱤ ᱫᱚ ᱟᱵᱚᱨᱮᱱ ᱜᱤᱫᱽᱨᱟᱹ ᱠᱚ ᱫᱟᱢᱟᱱ ᱜᱮᱭᱟ᱾ ᱟᱵᱚᱨᱮᱱ ᱢᱤᱦᱩ ᱢᱮᱨᱚᱢ ᱟᱨ ᱠᱷᱮᱛ ᱡᱟᱭᱜᱟ ᱞᱟᱹᱜᱤᱫ ᱫᱚ ᱞᱩᱢᱥᱩᱝ ᱫᱚ ᱵᱟᱵᱚᱱ ᱦᱮᱡ ᱠᱟᱱᱟ᱾ ᱟᱵᱚᱨᱮᱱ ᱜᱤᱫᱽᱨᱟᱹ ᱥᱮ ᱟᱵᱚᱣᱟᱜ ᱥᱚᱝᱥᱟᱨ, ᱟᱵᱚᱣᱟᱜ ᱜᱷᱟᱨᱚᱸᱡᱽ ᱢᱚᱡᱽ ᱡᱮᱢᱚᱱ ᱦᱩᱭᱩᱜ, ᱱᱚᱣᱟ ᱠᱩᱠᱢᱩ ᱠᱟᱛᱮ ᱜᱮᱛᱚ ᱞᱩᱢᱥᱩᱝ ᱫᱚᱵᱚᱱ ᱦᱮᱡ ᱠᱟᱱᱟ᱾ ᱛᱚ ᱱᱚᱣᱟ ᱡᱟᱭᱜᱟ ᱨᱮ ᱡᱩᱫᱤ ᱟᱵᱚᱨᱮᱱ ᱜᱤᱫᱽᱨᱟᱹ ᱠᱚ ᱵᱟᱵᱚᱱ ᱵᱮᱱᱟᱣ ᱫᱟᱲᱮᱭᱟᱠᱚ ᱠᱷᱟᱱ, ᱡᱩᱫᱤ ᱦᱮᱸ ᱜᱤᱫᱽᱨᱟᱹ ᱵᱟᱠᱚ ᱵᱮᱱᱟᱜᱼᱟ, ᱞᱮᱠᱢᱟᱱ ᱵᱟᱠᱚ ᱦᱩᱭᱩᱜᱼᱟ, ᱛᱚ ᱚᱱᱟ ᱜᱷᱟᱨᱚᱸᱡᱽ ᱨᱮ ᱥᱟᱨᱟᱯ ᱫᱚ ᱡᱟᱦᱟᱸ ᱞᱮᱠᱟ ᱛᱮᱦᱚᱸ ᱧᱩᱨᱦᱟᱹᱜ ᱜᱮᱭᱟ᱾ ᱛᱚ ᱚᱱᱟ ᱠᱷᱟᱹᱛᱤᱨ ᱛᱮ ᱚᱱᱟ ᱠᱚ ᱫᱤᱱ ᱡᱮᱢᱚᱱ ᱵᱟᱵᱚᱱ ᱧᱮᱞ, ᱚᱱᱟ ᱵᱚᱱ ᱠᱩᱨᱩᱢᱩᱴᱩᱭᱟ᱾ ᱟᱨ ᱥᱟᱱᱟᱢ ᱥᱟᱱᱛᱟᱲ ᱯᱟᱹᱴᱷᱩᱣᱟᱹ ᱥᱟᱶᱛᱟ ᱚᱠᱟᱴᱟᱜ ᱱᱳᱭᱛᱤᱠ ᱫᱟᱭᱤᱛᱛᱚ ᱠᱟᱹᱢᱤ ᱠᱚ ᱢᱮᱱᱟᱜ ᱛᱟᱭ, ᱡᱮᱦᱮᱛᱩ ᱯᱨᱮᱥᱤᱰᱮᱱᱴ ᱟᱨ ᱥᱮᱠᱨᱮᱴᱟᱨᱤ ᱥᱮ ᱮᱰᱵᱷᱟᱭᱡᱟᱨᱥ ᱠᱚᱦᱚᱸ ᱡᱚᱛᱚ ᱠᱚ ᱮᱠᱥᱯᱤᱨᱤᱭᱮᱱᱥ ᱜᱮᱭᱟ, ᱡᱟᱹᱨᱩᱲ ᱜᱮ ᱥᱟᱱᱟᱢ ᱥᱟᱱᱛᱟᱲ ᱯᱟᱹᱴᱷᱩᱣᱟᱹ ᱥᱟᱶᱛᱟ ᱱᱚᱣᱟ ᱛᱟᱲᱟᱢ ᱯᱟᱸᱡᱟ ᱨᱮ ᱠᱚ ᱠᱟᱹᱢᱤ ᱤᱫᱤᱭᱟ ᱟᱨ ᱚᱱᱟ ᱠᱟᱹᱢᱤ ᱫᱚ ᱫᱤᱥᱚᱢ ᱦᱚᱲ ᱞᱟᱹᱜᱤᱫ ᱥᱮ ᱞᱩᱝᱥᱩᱝ ᱨᱮᱱ ᱦᱚᱲ ᱞᱟᱹᱜᱤᱫ ᱦᱩᱭᱩᱜᱼᱟ᱾ ᱛᱚ ᱢᱩᱪᱟᱹᱫ ᱨᱮ ᱥᱟᱱᱟᱢ ᱥᱟᱱᱛᱟᱲ ᱯᱟᱹᱴᱷᱩᱣᱟᱹ ᱥᱟᱶᱛᱟ ᱱᱤᱭᱟᱹ ᱠᱟᱛᱷᱟ ᱢᱤᱫᱴᱮᱱ ᱞᱟᱹᱭ ᱦᱚᱴᱚ ᱟᱵᱚᱱ ᱠᱟᱱᱟ᱾ ᱪᱟᱞᱟᱣᱮᱱ ᱫᱤᱱ ᱠᱚ ᱨᱮᱭᱟᱜ ᱞᱮᱠᱟᱱᱟᱜ ᱥᱟᱶᱛᱟ ᱫᱚ ᱵᱟᱝ ᱠᱟᱱᱟ᱾